ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱢᱩᱱᱟᱹ ᱢᱟᱨᱰᱤ᱾ ᱟᱨ ᱛᱮᱦᱮᱧ ᱫᱚ ᱱᱟᱦᱟᱜ ᱨᱚᱛᱷᱚᱧᱚᱞ ᱥᱮᱫ ᱵᱚᱱ ᱦᱮᱡ ᱟᱠᱟᱱᱟ᱾ ᱢᱟᱲᱟᱝ ᱟᱵᱚ ᱥᱚᱨᱠᱚᱥ ᱵᱚᱱ ᱴᱤᱠᱤᱴ ᱟᱠᱟᱫᱼᱟ, ᱥᱚᱨᱠᱚᱥ ᱢᱟᱲᱟᱝ ᱵᱚᱱ ᱧᱮᱞᱟ᱾ ᱟᱨ ᱥᱚᱨᱠᱚᱥ ᱨᱮᱱᱟᱜ ᱧᱩᱛᱩᱢ ᱢᱟ ᱵᱟᱲᱟᱭ ᱜᱮᱭᱟᱵᱚᱱ, ᱢᱟᱲᱟᱝ ᱨᱮᱜᱮ ᱚᱡᱚᱱᱛᱟ ᱥᱚᱨᱠᱚᱥ᱾ ᱟᱨ ᱴᱟᱭᱤᱢ ᱮᱦᱚᱵᱚᱜ ᱠᱟᱱᱟ 1 ᱵᱟᱡᱮ ᱠᱷᱚᱱ ᱱᱟᱦᱟᱜ, ᱚᱱᱠᱟ ᱫᱚ ᱥᱴᱟᱨᱴᱤᱝ ᱴᱟᱭᱤᱢ᱾ ᱟᱨ 1 ᱵᱟᱡᱮ ᱢᱤᱫᱴᱤᱡ, 4 ᱵᱟᱡᱮ ᱢᱤᱫᱴᱤᱡ, ᱟᱨ ᱢᱤᱫᱴᱤᱡ ᱫᱚ ᱢᱮᱱᱟᱜᱼᱟ 6:30 ᱢᱤᱫᱴᱤᱡ᱾ ᱟᱫᱚ ᱴᱤᱠᱤᱴ ᱠᱚᱫᱚ ᱵᱚᱱ ᱴᱤᱠᱤᱴ ᱦᱩᱭ ᱟᱠᱟᱫᱼᱟ᱾ ᱴᱤᱠᱤᱴ ᱛᱟᱵᱚᱱ ᱱᱚᱜᱼᱚᱭ ᱛᱟᱨᱟ᱾ ᱟᱨ ᱛᱮᱦᱮᱧ ᱫᱚ ᱱᱟᱦᱟᱜ ᱠᱚ ᱵᱷᱤᱲ ᱧᱚᱜᱚᱜᱼᱟ, ᱡᱟᱦᱟᱸ ᱧᱮᱞᱚᱜᱚᱜ ᱠᱟᱱᱟ᱾ ᱟᱨ ᱛᱤᱱᱟᱹᱜ ᱜᱟᱱ ᱥᱳ ᱠᱚ ᱫᱮᱠᱷᱟᱣ ᱟᱵᱚᱱ ᱠᱟᱱᱟ, ᱱᱚᱣᱟ ᱡᱟᱦᱟᱸ ᱰᱤᱥᱯᱞᱮ ᱨᱮᱠᱚ ᱥᱳ ᱟᱠᱟᱫᱼᱟ, ᱚᱱᱟ ᱠᱚ ᱫᱮᱠᱷᱟᱣᱮᱫ ᱪᱮ ᱵᱟᱠᱚ ᱫᱮᱠᱷᱟᱣᱟ, ᱧᱮᱞ ᱟᱵᱚᱱ᱾ पाँच टिकट दे दीजिए। पाँच, पाँच। इसमें टाइम टेबल मेंशन नहीं है क्या भैया? इसमें टाइम टेबल कितना है? ᱫᱮᱞᱟ ᱵᱚᱞᱚ ᱞᱮᱱ ᱜᱮᱵᱚᱱ, ᱱᱚᱰᱮ ᱵᱚᱫᱚᱞ ᱦᱩᱭᱩᱜᱼᱟ᱾ 100 ᱴᱟᱠᱟ ᱥᱮᱫ ᱵᱚᱱ ᱵᱚᱞᱚᱱᱟ ᱟᱵᱚ ᱫᱚ᱾ ᱪᱚᱞᱚ, ᱪᱚᱞᱚ, ᱵᱚᱞᱚ ᱞᱮᱱ ᱜᱮᱵᱚᱱ ᱱᱤᱛᱚᱜ᱾ ᱵᱚᱞᱚ ᱠᱚᱫᱚ ᱵᱚᱱ ᱵᱚᱞᱚ ᱦᱩᱭ ᱟᱠᱟᱱᱟ᱾ ᱫᱩᱲᱩᱵ ᱤᱫᱤᱜ ᱠᱟᱱᱟ ᱠᱚ ᱱᱟᱦᱟᱜ ᱦᱚᱲ ᱠᱚ᱾ ᱚᱱᱠᱟᱛᱮ ᱵᱟᱹᱵᱩ ᱛᱟᱹᱠᱤᱱ ᱢᱮᱱᱟᱜ ᱠᱤᱱᱟ, ᱵᱟᱹᱵᱩ ᱱᱚᱛᱮ ᱨᱮ ᱵᱤᱴᱤ ᱢᱮᱱᱟᱭᱟ᱾ ᱱᱚᱰᱮ ᱠᱷᱚᱱ ᱧᱮᱞ ᱧᱟᱢᱚᱜᱼᱟ ᱵᱷᱤᱛᱤᱨ ᱥᱮᱫ ᱠᱷᱚᱱ᱾ ᱛᱤᱨᱮᱢᱟ ᱮᱦᱚᱵᱚᱜᱼᱟ? ᱛᱤᱨᱮ ᱮᱦᱚᱵᱚᱜᱼᱟ? ᱦᱮᱸ? 2ᱴᱟ? ᱚᱠᱚᱭ ᱞᱟᱹᱭᱟᱢ ᱠᱟᱱᱟ 2ᱴᱟ ᱨᱮ? ᱚᱱᱠᱟ ᱫᱚ ᱱᱟᱜ ᱴᱟᱭᱤᱢ ᱠᱚ ᱦᱩᱭ ᱤᱫᱤ ᱜᱚᱫ ᱠᱟᱱᱟ ᱮᱦᱚᱵ ᱨᱮᱱᱟᱜ᱾ ମନପସନ୍ଦର ଟିକେଟ ସଙ୍ଗେ ସଙ୍ଗେ ମଝି ଗେଟ୍ଟି ଖୋଲି ଦିଆହେବ। ଯେଉଁମାନେ ଟିକେଟ ଦେଇ ଅପେକ୍ଷା କରିଛନ୍ତି, ଦୟାକରି ମଝି ଗେଟ୍ ସାମ୍ନା। ᱵᱟᱹᱦᱩ ᱛᱟᱹᱠᱤᱱ ᱫᱟᱬᱟ ᱨᱮᱜᱮ ᱢᱮᱱᱟᱜ ᱠᱤᱱᱟ, ᱚᱠᱟ ᱦᱚᱸ ᱵᱟᱹᱠᱤᱱ ᱧᱮᱞ ᱴᱷᱤᱠ ᱫᱟᱲᱮᱭᱟᱜ ᱠᱟᱱᱟ, ᱚᱠᱟ ᱠᱤᱱ ᱤᱫᱤᱭᱟ᱾ ᱩᱠᱩᱨᱤᱡ? ᱦᱟᱯᱮ, ᱱᱚᱰᱮ ᱦᱚᱸ ᱵᱟᱹᱱᱩᱜ ᱟᱹᱱᱤᱡ ᱚᱱᱠᱟᱱᱟᱜ᱾ ᱪᱮᱫ ᱠᱚ ᱢᱮᱱᱟᱜᱼᱟ? ᱚ, ᱱᱚᱰᱮ ᱫᱚ ᱢᱳᱵᱟᱭᱤᱞ ᱠᱷᱚᱲᱚ ᱠᱟᱱᱟ᱾ ᱱᱚᱝᱠᱟᱱᱟᱜ ᱪᱩᱲᱤ᱾ ᱩᱠᱩᱨ ᱧᱮᱞ ᱢᱮ, ᱚᱠᱟ, ᱚᱠᱟ? ᱦᱮᱸ? ᱵᱟᱭ ᱴᱷᱤᱠᱟᱹ ᱫᱟᱲᱮᱭᱟᱜ ᱠᱟᱱᱟ ᱚᱠᱟ ᱤᱫᱤᱭᱟ᱾ ᱨᱚᱵᱚᱲ? ᱚᱱᱠᱟᱱᱟᱜ ᱫᱚ ᱵᱟᱝᱟ᱾ ᱟᱹᱰᱤ ᱠᱚᱲᱟ ᱵᱷᱤᱲ ᱜᱮᱭᱟ᱾ बम, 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 बोलो। अरे ना, वो सोफा के हिसाब से ही भाई। बैलून से लबालब है पूरा। ᱵᱷᱤᱲ ᱫᱚ ᱟᱹᱰᱤ ᱥᱚᱠᱛᱚ ᱵᱷᱤᱲ ᱜᱮᱭᱟ, ᱟᱨ ᱵᱟᱨᱦᱮ ᱥᱮᱫ ᱢᱟ ᱫᱟᱜ ᱮ ᱧᱩᱨᱮᱜᱼᱟ, ᱚᱱᱟ ᱤᱫᱤ ᱛᱮ ᱛᱟᱹᱦᱩᱸ ᱵᱷᱤᱲ᱾ ᱵᱟᱨᱦᱮ ᱥᱮᱫ ᱫᱚ ᱟᱹᱰᱤ ᱥᱚᱠᱛᱚᱭ ᱫᱟᱜᱮᱜᱼᱟ, ᱚᱱᱟ ᱤᱫᱤ ᱛᱮ ᱵᱟᱨᱦᱮ ᱚᱰᱚᱠ ᱢᱟ ᱵᱟᱭ ᱜᱟᱱᱚᱜ ᱠᱟᱱᱟ᱾ ᱟᱫᱚ ᱟᱵᱚ ᱫᱚ ᱱᱟᱜ ᱵᱷᱤᱛᱤᱨ ᱵᱚᱱ ᱵᱚᱞᱚ ᱟᱠᱟᱱᱟ, ᱚᱱᱟᱛᱮ ᱯᱷᱟᱭᱫᱟ ᱵᱚᱱ ᱩᱴᱷᱟᱹᱣ ᱧᱚᱜᱮᱜᱼᱟ, ᱱᱚᱰᱮ ᱠᱷᱚᱱ ᱵᱟᱵᱚᱱ ᱚᱰᱚᱠ ᱦᱟᱛᱟᱲᱚᱜᱼᱟ᱾ ᱟᱨ ᱱᱚᱰᱮ ᱦᱚᱸ ᱵᱷᱤᱲ ᱫᱚ ᱯᱩᱨᱟᱹ ᱜᱮ᱾ ᱢᱟᱰᱟᱢ ᱛᱟᱹᱠᱤᱱ ᱵᱟᱹᱠᱤᱱ ᱦᱟᱛᱟᱣ ᱦᱩᱭ ᱟᱠᱟᱫᱼᱟ, ᱦᱟᱛᱟᱣ ᱨᱮᱜᱮ ᱢᱮᱱᱟᱜ ᱠᱤᱱᱟ᱾ ᱱᱚᱰᱮ ᱫᱚ ᱠᱷᱟᱹᱞᱤ ᱩᱰ ᱢᱮᱰ ᱥᱟᱢᱟᱱ ᱢᱮᱱᱟᱜᱼᱟ, ᱠᱟᱴ ᱛᱮ ᱡᱟᱦᱟᱸ ᱛᱤᱱᱟᱹᱜ ᱜᱮ ᱵᱮᱱᱟᱣ ᱟᱠᱟᱱ᱾ ᱡᱟᱦᱟᱸ ᱵᱚᱱ ᱧᱮᱞ ᱧᱟᱢᱮᱫᱼᱟ ᱫᱚᱛᱚ᱾ कहाँ से आएगा? 150 करके लगा दूंगा ना, 300 का दो पीस दे देंगे, दो लीजिएगा तो एक लीजिए। ᱱᱚᱰᱮ ᱡᱟᱦᱟᱸ ᱛᱤᱱᱟᱹᱜ ᱜᱮ ᱥᱟᱢᱟᱱ ᱧᱮᱞᱚᱜ ᱠᱟᱱ, ᱡᱚᱛᱚ ᱠᱟᱴ ᱛᱮ ᱵᱮᱱᱟᱣᱟᱜ ᱠᱟᱱᱟ᱾ ᱣᱟᱞ ᱰᱤᱡᱟᱭᱤᱱ ᱟᱨ ᱡᱷᱩᱲᱤ ᱠᱚ ᱱᱚᱝᱠᱟᱛᱮ ᱧᱮᱞᱚᱜ ᱠᱟᱱ᱾ ᱱᱚᱛᱮ ᱨᱮ ᱚᱠᱟ ᱠᱚᱨᱮ ᱵᱚᱱ ᱩᱢᱩᱞᱚᱜᱼᱟ? ᱫᱟᱜ ᱧᱩᱨ ᱛᱮ ᱰᱤᱥᱴᱟᱵ ᱠᱮᱫ ᱵᱚᱱᱟ ᱟᱹᱰᱤ ᱡᱳᱨ᱾ ᱧᱮᱧᱮᱞ ᱦᱚᱲ ᱦᱚᱸᱵᱚ ᱦᱟᱱᱛᱮ ᱱᱟᱛᱮ ᱩᱛᱟᱹᱨ ᱮᱱᱟ᱾ ᱩᱞᱴᱟᱹ ᱫᱚ ᱵᱟᱝ, ᱴᱷᱤᱠ ᱜᱮᱭᱟ᱾ ᱯᱩᱨᱟᱹ ᱱᱚᱛᱮ ᱢᱟ ᱞᱚᱥᱚᱫ ᱮᱱᱟ, ᱟᱨ ᱡᱟᱦᱟᱸ ᱛᱤᱱᱟᱹᱜ ᱜᱮ ᱪᱟᱹᱞᱩ ᱞᱮᱱᱟ, ᱚᱱᱟ ᱠᱚ ᱡᱚᱛᱚ ᱵᱚᱱᱫ ᱮᱱᱟ ᱱᱤᱛᱚᱜ ᱫᱚ᱾ ᱫᱟᱜ ᱤᱫᱤ ᱛᱮ ᱩᱱᱟᱹᱜ ᱥᱚᱠᱛᱚ ᱦᱩᱰᱩᱨ ᱠᱮᱜᱼᱟ, ᱟᱨ ᱫᱟᱜ ᱢᱟ ᱡᱚᱸ ᱫᱟᱜ, ᱜᱚᱴᱟ ᱫᱟᱜ᱾ ᱟᱵᱚ ᱱᱤᱛᱚᱜ ᱩᱢᱩᱞ ᱡᱟᱭᱜᱟ ᱵᱚ ᱯᱟᱱᱛᱮ ᱞᱮᱜᱮ᱾ ᱫᱮᱞᱟ, ᱫᱮᱞᱟ, ᱫᱮᱞᱟ᱾ ᱦᱮᱸ? ᱚᱠᱟᱭᱮᱱᱟ ᱠᱤᱱ? ᱛᱮᱦᱮᱧᱟᱜ ᱢᱳᱥᱚᱢ ᱫᱚ ᱟᱹᱰᱤ ᱵᱷᱮᱜᱟᱨ ᱜᱮᱭᱟ ᱛᱟᱵᱚᱱ᱾ ᱚᱠᱟ ᱥᱮᱫ ᱫᱟᱬᱟ ᱦᱚᱸ ᱵᱟᱭ ᱜᱟᱱᱚᱜ ᱠᱟᱱᱟ ᱵᱮᱥ ᱴᱷᱤᱠ ᱛᱮ᱾ ᱢᱩᱥᱠᱤᱞ ᱜᱮᱢ ᱵᱩᱡᱷᱟᱹᱣ ᱜᱚᱫᱟ᱾ ᱪᱚᱞᱚ, ᱫᱮᱞᱟ᱾ ᱫᱮᱞᱟ, ᱫᱮᱞᱟ᱾ ᱪᱤᱠᱟᱹᱜ ᱟᱢ ᱪᱚᱯᱚᱞ ᱫᱚ? ᱛᱚᱵᱮ ᱨᱟᱭᱨᱚᱝᱯᱩᱨ ᱢᱤᱱᱟ ᱵᱟᱡᱟᱨ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ᱾ ᱩᱱᱟᱹᱜ ᱥᱚᱠᱛᱚ ᱫᱟᱜ ᱮ ᱧᱩᱨ ᱠᱮᱜᱼᱟ, ᱟᱹᱰᱤ ᱚᱵᱚᱥᱛᱷᱟ ᱦᱩᱭᱱᱟ᱾ ᱧᱮᱞ ᱦᱚᱸ ᱵᱮᱥ ᱴᱷᱤᱠ ᱵᱟᱵᱚᱱ ᱧᱮᱞ ᱫᱟᱲᱮᱭᱟᱫᱟ ᱢᱤᱱᱟ ᱵᱟᱡᱟᱨ ᱦᱚᱸ᱾ ᱟᱨ ᱥᱚᱨᱠᱚᱥ ᱡᱟᱦᱟᱸ ᱞᱮᱠᱟ ᱵᱚᱱ ᱧᱮᱞ ᱦᱩᱭ ᱠᱮᱜᱼᱟ, ᱤᱱᱟᱹ ᱯᱚᱨᱮ ᱚᱱᱠᱟ ᱫᱟᱜ ᱮ ᱧᱩᱨ ᱠᱮᱜᱼᱟ, ᱚᱱᱠᱟ ᱫᱟᱜ ᱮ ᱧᱩᱨ ᱠᱮᱜᱼᱟ, ᱛᱷᱤᱨ ᱜᱮ ᱵᱟᱭ ᱛᱷᱤᱨ ᱞᱟᱜᱼᱟ᱾ ᱟᱨ ᱦᱳᱴᱮᱞ ᱠᱚᱨᱮ ᱦᱚᱸ ᱪᱮᱫ ᱮᱢ ᱵᱚᱞᱚᱱᱟ, ᱚᱸᱰᱮ ᱦᱚᱸ ᱡᱚᱢ ᱦᱚᱪᱚ ᱠᱟᱱᱟ ᱠᱚ᱾ ᱟᱫᱚ ᱠᱤᱪᱷᱤ ᱵᱚᱱ ᱡᱚᱢ ᱧᱚᱜ ᱠᱮᱜᱼᱟ ᱟᱨ ᱚᱸᱰᱮ ᱜᱮᱵᱚᱱ ᱩᱢᱩᱞ ᱮᱱᱟ ᱠᱤᱪᱷᱤ ᱜᱷᱟᱹᱲᱤᱡ᱾ ᱤᱱᱟᱹ ᱯᱚᱨᱮ ᱢᱤᱱᱟ ᱵᱟᱡᱟᱨ ᱨᱮ ᱪᱮᱫ ᱦᱚᱸ ᱵᱟᱵᱚᱱ ᱠᱤᱨᱤᱧ ᱫᱟᱲᱮᱭᱟᱫᱟ ᱠᱤᱨᱤᱧ ᱜᱮ᱾ ᱠᱷᱟᱹᱞᱤ ᱫᱟᱬᱟ ᱜᱮ ᱵᱟᱝᱟ, ᱩᱱᱟᱹᱜ ᱥᱚᱠᱛᱚ ᱫᱟᱜ ᱨᱮ ᱵᱟᱹᱵᱩ ᱢᱮᱱᱟᱭᱟ, ᱮᱱᱠᱷᱟᱱ ᱩᱱᱤ ᱥᱟᱞᱟᱜ ᱫᱟᱬᱟ ᱜᱮ ᱵᱟᱭ ᱜᱟᱱᱚᱜ ᱠᱟᱱᱟ᱾ ᱟᱨ ᱥᱚᱨᱠᱚᱥ ᱨᱮᱱᱟᱜ ᱵᱷᱤᱰᱤᱭᱳ ᱫᱚ ᱱᱟᱦᱟᱜ ᱟᱞᱟᱜᱽ ᱛᱮ ᱦᱤᱡᱩᱜᱼᱟ, ᱚᱱᱟ ᱫᱚ ᱡᱟᱦᱟᱸᱭ ᱠᱚ ᱵᱟᱵᱚᱱ ᱥᱚᱢᱚᱭᱚᱜ ᱠᱟᱱᱟ ᱧᱮᱧᱮᱞ ᱞᱟᱹᱜᱤᱫ, ᱱᱚᱣᱟ ᱢᱟᱫᱽᱫᱷᱚᱢ ᱛᱮ ᱨᱮᱦᱚᱸ ᱵᱚᱱ ᱧᱮᱞ ᱫᱟᱲᱮᱭᱟᱜᱼᱟ, ᱤᱭᱩᱴᱩᱵᱽ ᱢᱟᱫᱽᱫᱷᱚᱢ ᱛᱮᱦᱚᱸ᱾ ᱟᱨ ᱚᱱᱟ ᱫᱚ ᱱᱟᱦᱟᱜ ᱱᱮᱠᱥᱴ ᱵᱞᱚᱜ ᱨᱮᱵᱚᱱ ᱟᱹᱜᱩᱭᱮᱫᱼᱟ᱾ ᱪᱤᱠᱟᱹᱛᱮ ᱪᱟᱨᱡᱽ ᱠᱚ ᱱᱟᱦᱟᱜ ᱯᱩᱨᱟᱹ ᱰᱟᱣᱩᱱ ᱩᱛᱟᱹᱨ ᱟᱠᱟᱱᱟ ᱛᱟᱵᱚᱱ ᱠᱮᱢᱮᱨᱟ᱾ ᱵᱷᱤᱰᱤᱭᱳ ᱨᱮᱢᱟ ᱵᱚᱱ ᱧᱮᱞ ᱠᱮᱫ ᱜᱮ ᱪᱮᱫ ᱞᱮᱠᱟ ᱫᱟᱜ ᱡᱟᱹᱯᱩᱫ ᱛᱟᱦᱮᱸ ᱞᱮᱱᱟ᱾ ᱟᱨ ᱵᱟᱹᱵᱩ ᱢᱟᱲᱟᱝ ᱨᱮ ᱫᱮᱡ ᱥᱟᱱᱟᱭᱮ ᱠᱟᱱᱟ ᱛᱟᱦᱮᱸᱫ, ᱮᱱᱠᱷᱟᱱ ᱩᱱᱤ ᱵᱟᱝ ᱫᱮᱡᱮ ᱠᱟᱱ ᱠᱷᱟᱹᱛᱤᱨ ᱛᱮ ᱯᱩᱨᱟᱹ ᱨᱟᱜ ᱢᱟ ᱵᱟᱭ ᱨᱟᱜᱮᱜᱼᱟ, ᱜᱤᱡᱽᱨᱟᱜ ᱠᱟᱱᱟᱭ ᱛᱟᱦᱮᱸᱫ, ᱢᱟᱲᱟᱝ ᱥᱮᱱᱮ ᱪᱟᱞᱟᱜ ᱠᱟᱱᱟ ᱟᱨ ᱟᱬᱜᱚ ᱩᱛᱟᱹᱨᱚᱜ ᱠᱟᱱᱟ ᱛᱟᱦᱮᱸᱫ᱾ ᱟᱢ ᱫᱚ ᱢᱟᱹᱭ ᱪᱮᱫ ᱮᱢ ᱡᱚᱢ ᱠᱮᱜᱼᱟ? ᱟᱢ ᱪᱮᱫ ᱮᱢ ᱡᱚᱢ ᱠᱮᱜᱼᱟ? Egg roll. Egg roll ᱞᱮ ᱡᱚᱢ ᱠᱮᱜᱼᱟ ᱟᱨ ᱡᱚᱛᱚ ᱦᱚᱲ ᱵᱚᱱ ᱡᱚᱢ ᱠᱮᱜᱼᱟ᱾ ᱚᱸᱰᱮ ᱦᱚᱸ ᱫᱟᱜ ᱮᱫ ᱛᱟᱦᱮᱸᱫ, ᱚᱱᱟ ᱦᱚᱛᱮᱡ ᱛᱮ ᱵᱷᱤᱰᱤᱭᱳ ᱠᱚ ᱵᱟᱵᱚᱱ ᱵᱮᱱᱟᱣ ᱞᱮᱫᱼᱟ ᱚᱱᱟ ᱠᱚᱨᱮ ᱫᱚ᱾ ᱟᱨ ᱵᱟᱹᱵᱩ ᱫᱚ ᱱᱚᱜᱼᱚᱭ ᱠᱩᱭᱴᱩ ᱟᱠᱟᱱᱟᱭ᱾ ᱦᱮᱡ ᱛᱚᱨᱟ ᱵᱚᱱ ᱪᱮᱧᱡᱽ ᱠᱮᱫᱮᱭᱟ ᱟᱨ ᱥᱩᱱᱩᱢ ᱠᱚᱭ ᱚᱡᱚᱜ ᱟᱠᱟᱫᱼᱟ, ᱛᱩᱲᱤ ᱥᱩᱱᱩᱢ᱾ ᱟᱨ ᱱᱩᱭ ᱢᱟ ᱡᱟᱹᱯᱤᱫ ᱜᱮ ᱵᱟᱭ ᱡᱟᱹᱯᱤᱫ ᱥᱟᱱᱟᱭᱮ ᱠᱟᱱᱟ, ᱢᱟᱲᱟᱝ ᱨᱮ ᱫᱮᱡ ᱞᱟᱹᱜᱤᱫ ᱩᱱᱟᱹᱜ ᱜᱮᱡᱽᱨᱟ ᱪᱮ? ᱯᱩᱨᱟᱹ ᱥᱚᱠᱛᱚ ᱜᱮᱡᱽᱨᱟ᱾ ᱪᱚᱞᱮ, ᱚᱸᱰᱮ ᱠᱷᱚᱱ ᱫᱚ ᱟᱬᱜᱚ ᱥᱟᱱᱟᱭᱮ ᱠᱟᱱᱟ᱾ ᱢᱤᱫ ᱱᱚᱰᱮᱠ ᱫᱚᱵᱚᱱ ᱫᱮᱡ ᱞᱮᱫᱮᱭᱟ ᱛᱟᱦᱮᱸᱫ, 2 ᱠᱤᱞᱳᱢᱤᱴᱟᱨ ᱜᱟᱱ ᱫᱚ ᱢᱟᱲᱟᱝ ᱨᱮ ᱫᱮᱡ ᱠᱟᱛᱮᱫ ᱜᱮᱵᱚᱱ ᱟᱹᱜᱩ ᱠᱮᱫᱮᱭᱟ᱾ ᱟᱨ ᱫᱚᱦᱲᱟ ᱫᱚ ᱟᱹᱰᱤ ᱥᱚᱠᱛᱚ ᱤᱫᱤ ᱠᱮᱫ ᱠᱷᱟᱱ ᱫᱚᱦᱲᱟ ᱫᱚ ᱵᱟᱹᱦᱩ ᱢᱤᱫ ᱫᱷᱟᱣ ᱦᱮᱵᱮ ᱠᱮᱫᱮᱭᱟ ᱫᱚᱦᱲᱟ ᱫᱚ᱾ ᱟᱨ ᱵᱟᱵᱟ ᱛᱟᱠᱚ ᱫᱚ ᱱᱟᱦᱟᱜ ᱪᱷᱟᱹᱴᱭᱟᱹᱨ ᱠᱚ ᱪᱟᱞᱟᱣ ᱟᱠᱟᱱᱟ᱾ ᱢᱤᱫᱴᱤᱡ ᱵᱤᱴᱤ ᱜᱤᱫᱽᱨᱟᱹ ᱠᱚ ᱧᱩᱛᱩᱢᱮ ᱠᱟᱱᱟ ᱟᱹᱛᱩ ᱨᱮᱜᱮ᱾ ᱟᱫᱚ ᱚᱸᱰᱮ ᱠᱚ ᱪᱟᱞᱟᱣ ᱠᱟᱱᱟ᱾ ᱟᱵᱚ ᱢᱟ ᱱᱟᱦᱟᱜ ᱵᱟᱵᱚᱱ ᱥᱚᱢᱚᱭ ᱫᱟᱲᱮᱭᱟᱜ ᱠᱟᱱᱟ, ᱚᱱᱟ ᱤᱫᱤ ᱛᱮ ᱵᱟᱵᱚᱱ ᱪᱟᱞᱟᱜ ᱠᱟᱱᱟ᱾ ᱟᱨ ᱱᱚᱛᱮ ᱦᱚᱸ ᱫᱟᱜ ᱮ ᱧᱩᱨᱮᱜᱼᱟ, ᱚᱱᱟ ᱤᱫᱤ ᱛᱮᱵᱚᱱ ᱵᱟᱝᱟᱜ ᱠᱟᱱᱟ᱾ ᱟᱠᱚ ᱜᱮ ᱱᱟᱦᱟᱜ ᱠᱚ ᱪᱟᱞᱟᱣᱮᱱᱟ, ᱵᱟᱵᱟ ᱛᱟᱠᱚ, ᱦᱩᱰᱤᱧ ᱵᱟᱹᱦᱩ ᱠᱚ, ᱵᱟᱹᱵᱩ ᱠᱚ ᱟᱨ ᱟᱭᱳ ᱠᱚ ᱱᱟᱦᱟᱜ ᱠᱚ ᱪᱟᱞᱟᱣ ᱠᱟᱱᱟ ᱯᱩᱱ ᱦᱚᱲ ᱚᱸᱰᱮ ᱫᱚ᱾ ᱟᱨ ᱵᱟᱹᱵᱩ ᱫᱚ ᱩᱱᱤ ᱮᱱᱮᱡ ᱡᱚᱝ ᱨᱮ ᱵᱤᱡᱤ ᱢᱮᱱᱟᱭᱟ᱾ ᱟᱨ ᱜᱚᱴᱟ ᱫᱤᱱ ᱮᱱᱮᱡ ᱡᱚᱝ ᱜᱮ ᱵᱟᱝ ᱫᱚ, ᱯᱩᱨᱟᱹ ᱥᱚᱨᱠᱚᱥ ᱵᱚᱱ ᱧᱮᱞ ᱠᱮᱜᱼᱟ, ᱚᱸᱰᱮ ᱜᱮᱛᱚ ᱴᱟᱭᱤᱢ ᱟᱹᱰᱤ ᱜᱟᱱ ᱪᱟᱞᱟᱣᱮᱱᱟ᱾ ᱜᱩᱴᱮ ᱨᱮᱵᱚᱱ ᱵᱚᱞᱚ ᱞᱮᱱᱟ᱾ ᱥᱴᱟᱨᱴ ᱟᱠᱟᱱᱟ ᱜᱩᱴᱮ 10:15 ᱮᱱᱛᱮ ᱫᱷᱟᱨᱟ ᱥᱴᱟᱨᱴ ᱟᱠᱟᱱᱟ, ᱟᱨ 3:30 ᱩᱛᱟᱹᱨ ᱯᱟᱞᱮᱫ ᱪᱟᱵᱟᱜ ᱠᱟᱱᱟ ᱪᱮ? 3:30 ᱩᱛᱟᱹᱨ ᱪᱟᱵᱟᱜ ᱠᱟᱱᱟ᱾ ᱮᱱᱠᱷᱟᱱ ᱚᱸᱰᱮ ᱜᱮ ᱱᱟᱦᱟᱜ ᱟᱫᱷᱟ ᱵᱮᱲᱟ ᱫᱚᱵᱚᱱ ᱪᱟᱵᱟ ᱠᱟᱫᱟ᱾ ᱟᱨ ᱤᱱᱟᱹ ᱯᱚᱨᱮ ᱡᱟᱦᱟᱸ ᱞᱮᱠᱟ ᱚᱸᱰᱮ ᱠᱷᱚᱱ ᱵᱚᱱ ᱚᱰᱚᱠ ᱮᱱᱟ, ᱟᱫᱚ ᱫᱟᱜ ᱜᱮ ᱟᱨ ᱫᱟᱜ ᱜᱮ, ᱯᱩᱨᱟᱹ ᱡᱟᱹᱯᱩᱫ ᱠᱮᱜᱼᱟᱭ᱾ ᱦᱚᱲ ᱠᱚᱫᱚ ᱠᱚ ᱡᱟᱣᱨᱟ ᱞᱮᱱ ᱜᱮᱭᱟ, ᱠᱤᱱᱛᱩ ᱚᱱᱟ ᱫᱟᱬᱟ ᱵᱟᱠᱚ ᱫᱟᱬᱟ ᱫᱟᱲᱮᱭᱟᱫᱟ᱾ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱨᱚᱛᱷᱚ ᱦᱚᱸ ᱛᱮᱦᱮᱧ ᱥᱟᱨᱮᱡ ᱞᱮᱱ ᱜᱮᱭᱟ, ᱚᱨ ᱟᱫᱚ ᱚᱱᱛᱮ ᱦᱚᱸ ᱵᱟᱵᱚᱱ ᱥᱚᱢᱚᱭ ᱞᱮᱱᱟ, ᱫᱟᱜ ᱤᱫᱤ ᱛᱮᱜᱮ ᱟᱹᱰᱤ ᱜᱟᱱ ᱵᱟᱵᱚᱱ ᱧᱮᱞ ᱫᱟᱲᱮᱭᱟᱫᱟ᱾ ᱵᱟᱠᱷᱟᱱ ᱫᱚ ᱦᱩᱱᱟᱹᱝ ᱟᱥᱟ ᱞᱟᱫ ᱜᱮᱭᱟ ᱵᱚᱱ ᱚᱱᱛᱮ ᱦᱚᱸᱵᱚᱱ ᱪᱟᱞᱟᱣ ᱠᱚᱜᱼᱟ᱾ ᱟᱨ ᱩᱱᱟᱹᱜ ᱰᱷᱮᱨ ᱦᱳᱭ ᱵᱟᱹᱵᱩ ᱵᱤᱴᱤ ᱛᱟᱹᱠᱤᱱ ᱤᱫᱤ ᱠᱟᱛᱮᱫ ᱦᱚᱸ ᱚᱱᱛᱮ ᱵᱟᱭ ᱥᱚᱢᱵᱷᱚᱵᱚᱜ ᱠᱟᱱᱟ, ᱫᱟᱜ ᱮ ᱧᱩᱨᱮᱫ ᱛᱟᱦᱮᱸᱫ᱾ ᱟᱨ ᱢᱤᱫᱴᱟᱜ ᱜᱮ ᱪᱟᱛᱚᱢ ᱵᱚᱱ ᱤᱫᱤ ᱟᱠᱟᱫᱼᱟ᱾ ᱪᱟᱞᱟᱜ ᱡᱚᱦᱚᱜ ᱢᱟ ᱧᱩᱨ ᱜᱮ ᱵᱟᱭ ᱧᱩᱨᱮᱫ ᱛᱟᱦᱮᱸᱫ᱾